ᱱᱚᱰᱮ ᱫᱟᱠᱟ ᱩᱛᱩᱭ ᱯᱮ᱾ ᱪᱮᱫ ᱨᱮ? ᱱᱚᱜᱼᱚᱭ ᱧᱮᱞ ᱢᱮ ᱦᱟᱱ ᱫᱚ᱾ ᱱᱚᱜᱼᱚᱭ ᱪᱮᱫ ᱞᱮᱠᱟ ᱧᱮᱞᱚᱜ ᱠᱟᱱ᱾ ᱦᱟᱭ ᱨᱮ, ᱤᱧ ᱧᱩᱛ ᱜᱮ᱾ ᱨᱟᱱ ᱮᱢ ᱦᱟᱛᱟᱣ ᱠᱮᱫ? ᱱᱚᱜᱼᱚᱭ ᱧᱮᱞ ᱢᱮ ᱭᱟ᱾ ᱱᱚᱜᱼᱚᱭ ᱭᱟ, ᱤᱧ ᱢᱟ ᱤᱡ ᱡᱟᱴᱠᱟ ᱵᱟᱲᱠᱟᱣ ᱜᱮᱭᱟ᱾ ᱵᱷᱤᱛᱨᱤᱢ ᱪᱷᱟᱞᱠᱟᱣ ᱠᱟᱱᱟ ᱥᱮ ᱪᱮᱫ? ᱵᱩᱡᱷᱟᱹᱣ ᱜᱮ ᱤᱧ ᱵᱟᱹᱧ ᱪᱷᱟᱞᱠᱟᱣ ᱠᱟᱱᱟ᱾ ᱵᱟᱢ ᱪᱷᱟᱞᱠᱟᱣ ᱠᱟᱱᱟ, ᱠᱷᱟᱹᱞᱤ ᱪᱤᱠᱟᱹᱛᱮ ᱦᱟᱹᱥᱩᱭᱮᱫ ᱢᱮᱭᱟ? ᱡᱚᱦᱟ ᱢᱚᱛᱚ ᱜᱮ ᱦᱟᱹᱥᱩᱭᱮᱫ ᱢᱮᱭᱟ ᱥᱮ ᱰᱟᱴᱟ ᱵᱷᱤᱛᱨᱤ ᱨᱮᱦᱚᱸ? ᱠᱮᱴᱮᱡ ᱜᱮ ᱠᱷᱟᱹᱞᱤ ᱟᱹᱭᱠᱟᱹᱜ ᱠᱟᱱᱟ᱾ ᱵᱷᱤᱛᱨᱤ ᱨᱮᱦᱚᱸ ᱦᱟᱹᱥᱩᱭᱮᱫ ᱢᱮᱭᱟ? ᱵᱷᱤᱛᱨᱤ ᱨᱮᱫᱚ ᱢᱤᱫ ᱴᱷᱮᱡ ᱜᱮ᱾ ᱦᱮᱸ? ᱠᱮᱴᱮᱡ ᱟᱠᱟᱱ ᱛᱤᱧᱟ ᱜᱟᱞᱯᱷᱩᱞᱟ᱾ ᱩᱱᱤ ᱦᱮᱨᱮᱞ ᱯᱟᱹᱴᱤ ᱜᱮ᱾ ᱜᱟᱞᱯᱷᱩᱞᱟ ᱞᱮᱠᱟ᱾ ᱱᱚᱜᱼᱚᱭ ᱧᱮᱞ ᱛᱟᱢ, ᱱᱚᱜᱼᱚᱭ, ᱱᱚᱜᱼᱚᱭ ᱧᱮᱞ ᱢᱮ᱾ ᱱᱚᱣᱟ ᱰᱚᱞᱟ ᱪᱟᱵᱟᱣ ᱠᱟᱱᱟ᱾ ᱩᱱᱠᱩ ᱪᱟᱯᱟᱫ ᱜᱤᱰᱤ ᱪᱟᱵᱟ ᱠᱟᱜ ᱠᱟᱱᱟ ᱥᱟᱱᱟᱢ᱾ ᱪᱮᱫ? ᱵᱟᱝ᱾ ᱪᱮᱫ? ᱢᱟ ᱞᱟᱹᱭ ᱢᱮ᱾ ᱫᱟᱠᱟ ᱩᱛᱩᱭᱟᱹᱧ, ᱟᱹᱞᱩ ᱜᱮᱫ ᱦᱟᱛᱟᱲ ᱢᱮ᱾ ᱟᱹᱞᱩ ᱵᱚᱞᱮ ᱪᱮᱫ ᱟᱨ ᱟᱹᱞᱩ ᱠᱟᱛᱷᱟᱧ ᱜᱮᱫ ᱮᱭᱟ᱾ ᱥᱟᱹᱛ ᱠᱟᱱᱟ᱾ ᱠᱷᱩᱞᱟᱹᱣ ᱠᱟᱱᱟ ᱫᱚ ᱢᱤᱫ ᱜᱷᱟᱹᱲᱤᱡ ᱠᱚ ᱧᱮᱞᱟ, ᱪᱟᱞᱟᱣ ᱠᱟᱛᱮ ᱩᱱᱤ ᱴᱷᱮᱡ ᱜᱮ ᱨᱟᱱ ᱮᱢ ᱠᱚ᱾ ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱠᱟᱱᱟ ᱯᱮ? ᱟᱥᱚᱜ ᱠᱟᱹᱱᱟᱹᱧ ᱢᱚᱡᱽ ᱜᱮ ᱢᱮᱱᱟᱜ ᱵᱟᱲᱟ ᱯᱮ ᱡᱟᱹᱱᱤᱡ᱾ ᱟᱞᱮ ᱢᱟ ᱚᱱᱠᱟ᱾ ᱢᱟ ᱨᱚᱲ ᱢᱮ᱾ ᱨᱚᱲᱮᱫ ᱠᱟᱹᱱᱟᱹᱧ᱾ ᱛᱚ ᱜᱟᱛᱮ ᱠᱚ, ᱟᱯᱮ ᱫᱟᱠᱟ ᱩᱛᱩ ᱠᱮᱫᱟ ᱥᱮ ᱵᱟᱝ? ᱟᱞᱮ ᱫᱚ ᱱᱚᱜᱼᱚᱭ ᱱᱤᱛ ᱯᱷᱟᱭᱱᱟᱞᱤ ᱫᱟᱠᱟ ᱞᱮ ᱨᱮᱸᱜᱮᱡ ᱠᱮᱫᱟ᱾ ᱨᱮᱸᱜᱮᱡ ᱠᱮᱫᱟ, ᱱᱤᱛᱚᱝ ᱫᱟᱜ ᱢᱟᱹᱰᱤ ᱢᱤᱫ ᱜᱞᱟᱥ᱾ ᱟᱡ ᱞᱟᱹᱴᱩ ᱵᱟᱹᱧ ᱫᱚᱦᱚᱭᱟ᱾ ᱟᱡ ᱞᱟᱹᱴᱩ ᱵᱟᱭ ᱧᱩᱭᱟ ᱫᱟᱜ ᱢᱟᱹᱰᱤ᱾ ᱛᱚ ᱟᱯᱮ ᱤᱥᱤᱱ ᱵᱟᱲᱟ ᱠᱮᱫᱟ ᱥᱮ ᱵᱟᱝ? ᱠᱚᱢᱮᱱᱴ ᱨᱮ ᱞᱟᱹᱭ ᱯᱮ᱾ ᱟᱞᱮ ᱫᱚ ᱱᱚᱜᱼᱚᱭ ᱞᱮ ᱪᱚᱯᱚᱞ ᱛᱟᱭ ᱫᱚ ᱚᱠᱟᱨᱮ? ᱚᱸᱰᱮ ᱜᱮ ᱢᱮᱱᱟᱜᱼᱟ᱾ ᱪᱟ ᱵᱟᱹᱧ ᱞᱚᱞᱚ ᱞᱮᱫᱟ ᱛᱮᱦᱮᱧ, ᱚᱱᱟ ᱤᱭᱟᱹᱛᱮ ᱫᱟᱜ ᱢᱟᱹᱰᱤ ᱧᱩ ᱵᱟᱭ ᱞᱟᱹᱴᱩᱣᱟ᱾ ᱛᱤᱱᱟᱹᱜ ᱵᱮᱞᱟ ᱟᱞᱮ ᱫᱚ ᱟᱹᱭᱩᱵ ᱟᱹᱭᱩᱵ ᱪᱟ ᱞᱮ ᱧᱩ ᱦᱮᱣᱟ ᱠᱟᱱᱟ᱾ ᱤᱧ ᱫᱚ ᱵᱟᱹᱧ ᱞᱚᱞᱚ ᱞᱮᱫᱟ, ᱪᱟ ᱦᱟᱹᱥᱩᱭᱤᱫᱤᱧ ᱛᱮ᱾ ᱫᱟᱠᱟᱧ ᱤᱫᱤ ᱠᱟᱜᱼᱟ᱾ ᱩᱛᱩ ᱛᱮᱭᱟᱜ ᱫᱚ ᱵᱚᱞᱮ ᱠᱚ ᱟᱹᱜᱩᱭᱮᱫᱟ, ᱯᱚᱭᱥᱟᱧ ᱠᱩᱞ ᱠᱟᱜ ᱠᱚᱣᱟ, ᱡᱤᱞ ᱵᱚᱞᱮ ᱠᱚ ᱟᱹᱜᱩᱭᱟ ᱟᱞᱮ᱾ ᱟᱨ ᱛᱤᱨᱮᱠᱚ ᱟᱹᱜᱩᱭᱮᱫᱟ ᱦᱟᱸᱜ, ᱤᱧ ᱦᱚᱪᱚ ᱠᱮᱭᱟᱞᱤᱧ ᱦᱟᱸᱜ, ᱛᱤᱱ ᱥᱚᱢᱚᱭ ᱠᱚ ᱥᱮᱴᱮᱨ ᱮᱫᱟ᱾ ᱟᱫᱚᱧ ᱩᱛᱩᱭᱟ᱾ ᱟᱫᱚᱧ ᱤᱥᱤᱱ ᱠᱮᱫᱟ᱾ ᱵᱩᱞᱩᱝ ᱤᱧ ᱞᱟᱜᱟᱣᱟᱜ ᱞᱟᱹᱜᱤᱫ᱾ ᱵᱮᱴᱟ ᱵᱟᱵᱟ ᱫᱚ ᱵᱟᱭ ᱛᱟᱦᱮᱸ ᱞᱮᱱᱛᱮ ᱤᱧ ᱜᱤᱧ ᱠᱩᱞᱟᱫ ᱠᱚᱣᱟ ᱯᱚᱭᱥᱟ᱾ ᱚᱠᱚᱭ ᱟᱹᱜᱩᱭᱟ ᱡᱤᱞ ᱵᱟᱠᱷᱟᱡ? ᱠᱟᱹᱢᱤᱭᱮᱫᱟᱭ, ᱫᱟᱠᱟ ᱵᱟᱭ ᱡᱚᱢ ᱫᱟᱲᱮᱭᱟᱜ ᱠᱟᱱᱟ᱾ ᱚᱱᱟ ᱤᱭᱟᱹᱛᱮᱧ ᱠᱩᱞ ᱠᱟᱣᱟᱫ ᱠᱚᱣᱟᱧ ᱮᱴᱟᱜ ᱦᱚᱲ᱾ ᱱᱤᱛ ᱟᱹᱣᱨᱤ ᱠᱚ ᱥᱮᱴᱮᱨᱟ, ᱱᱤᱛᱚᱝ 5 ᱵᱟᱡᱟᱜ ᱠᱟᱱᱟ ᱯᱷᱤᱞᱦᱟᱞ᱾ ᱛᱤᱱᱟᱹᱜ ᱵᱟᱡᱮ ᱠᱚ ᱟᱹᱜᱩ ᱥᱮᱴᱮᱨ ᱮᱫᱟ ᱦᱟᱸᱜ, ᱩᱫᱩᱜ ᱯᱮᱭᱟᱹᱧ ᱦᱟᱸᱜ᱾ ᱧᱮᱞ ᱯᱮ᱾ ᱠᱟᱹᱢᱤ ᱞᱟᱸᱜᱟᱜ ᱠᱟᱱᱟ, ᱫᱟᱠᱟ ᱠᱚ ᱵᱟᱭ ᱡᱚᱢ ᱫᱟᱲᱮᱭᱟᱜ ᱠᱟᱱᱟ᱾ ᱚᱱᱟ ᱤᱭᱟᱹᱛᱮᱧ ᱢᱮᱱᱫᱟ, ᱡᱟᱦᱟᱸ ᱯᱚᱭᱥᱟᱧ ᱠᱩᱞ ᱠᱚᱣᱟ, ᱟᱹᱜᱩᱭᱟᱠᱚ᱾ ᱡᱟᱜᱮ ᱢᱚᱡᱽ ᱛᱮ ᱱᱚᱣᱟᱧ ᱤᱫᱤ ᱦᱚᱴᱚᱭᱟ ᱱᱤᱛᱚᱜ᱾ ᱠᱟᱹᱢᱤ ᱫᱟᱭ ᱨᱮᱸᱜᱮᱡ ᱦᱚᱲ, ᱵᱟᱭ ᱠᱟᱹᱢᱤ ᱞᱮᱠᱷᱟᱱ ᱪᱤᱠᱟᱹᱛᱮ ᱯᱚᱨᱤᱵᱟᱨᱮ ᱟᱹᱥᱩᱞ ᱠᱚᱣᱟ? ᱚᱱᱠᱟ ᱫᱟᱜ ᱢᱟᱹᱰᱤ ᱠᱚᱞᱮ ᱧᱩ ᱵᱟᱲᱟᱭᱮᱫᱟ ᱟᱞᱮ ᱫᱚ᱾ ᱯᱚᱭᱥᱟ ᱴᱟᱠᱟ ᱵᱟᱹᱱᱩᱜᱼᱟ, ᱪᱮᱫ ᱛᱮ ᱪᱟᱢ ᱧᱩᱭᱟ? ᱦᱟᱸᱰᱮ ᱫᱟᱜ ᱢᱟᱹᱰᱤ, ᱚᱸᱰᱮ ᱵᱟᱹᱵᱩᱣᱟᱜ ᱡᱚᱢ ᱰᱚᱞᱟᱭᱮᱱ ᱛᱟᱭᱟ᱾ ᱱᱚᱜᱼᱚᱭ ᱤᱧ ᱫᱟᱠᱟᱭ ᱤᱥᱤᱱ ᱠᱮᱫᱟ ᱞᱟᱦᱟ ᱨᱮᱜᱮ᱾ ᱱᱚᱜᱼᱚᱭ ᱧᱮᱞ ᱢᱮ᱾ ᱫᱟᱜ ᱢᱟᱹᱰᱤᱧ ᱫᱩᱞ ᱦᱚᱴᱚ ᱠᱟᱜᱼᱟ ᱱᱚᱣᱟ ᱯᱷᱤᱞᱦᱟᱞ᱾ ᱡᱩᱨᱩᱜ ᱦᱟᱛᱟᱲ ᱞᱮᱱ ᱜᱤᱧ ᱫᱚ, ᱴᱷᱟᱱᱰᱟ ᱧᱚᱜ ᱟᱹᱭᱠᱟᱹᱜ ᱠᱟᱱᱟ᱾ ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱜᱼᱟ? ᱟᱥᱚᱜ ᱠᱟᱱᱟ ᱢᱚᱡᱽ ᱜᱮ ᱢᱮᱱᱟᱜ ᱵᱟᱲᱟ ᱯᱮᱭᱟ᱾ ᱤᱧ ᱜᱮ ᱥᱤᱵᱞᱟᱞ ᱦᱮᱢᱵᱨᱚᱢ, ᱥᱩᱱᱤᱛᱟ ᱥᱚᱨᱮᱱ ᱤᱭᱩᱴᱩᱵᱽ ᱪᱮᱱᱮᱞ ᱨᱮ ᱡᱚᱛᱚ ᱦᱚᱲ ᱥᱟᱹᱜᱩᱱ ᱫᱟᱨᱟᱢᱮᱫ ᱯᱮᱭᱟᱹᱧ᱾ ᱱᱟᱣᱟ ᱜᱮ ᱤᱭᱩᱴᱩᱵᱽ ᱪᱮᱱᱮᱞ ᱯᱮ ᱦᱮᱡ ᱟᱠᱟᱱ ᱠᱷᱟᱱ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱱᱚᱜᱼᱚᱭ ᱫᱟᱜ ᱮ ᱟᱹᱜᱩ ᱠᱮᱫᱟᱭ᱾ ᱩᱥᱟᱹᱨᱟᱛᱮ ᱵᱷᱤᱰᱤᱭᱳ ᱠᱚ ᱞᱟᱭᱤᱠ ᱛᱟᱹᱞᱤᱧ ᱯᱮ, ᱵᱟᱯᱮ ᱧᱮᱞᱮᱫ ᱠᱟᱱ ᱛᱟᱹᱞᱤᱧᱟ, ᱧᱮᱞ ᱠᱟᱛᱮ ᱦᱚᱸ ᱵᱟᱯᱮ ᱞᱟᱭᱤᱠ ᱫᱟ ᱵᱷᱤᱰᱤᱭᱳ ᱠᱚ᱾ ᱞᱟᱭᱤᱠ ᱛᱟᱹᱞᱤᱧ ᱯᱮ, ᱥᱮᱭᱟᱨ ᱛᱟᱹᱞᱤᱧ ᱯᱮ, ᱥᱟᱵᱥᱠᱨᱟᱭᱤᱵ ᱛᱟᱹᱞᱤᱧ ᱯᱮ᱾ ᱩᱥᱟᱹᱨᱟ ᱩᱥᱟᱹᱨᱟ ᱡᱮᱢᱚᱱ ᱦᱚᱲ ᱠᱚ ᱦᱤᱡᱩᱜ ᱛᱟᱹᱞᱤᱧ᱾ ᱟᱹᱜᱩ ᱠᱟᱜ ᱞᱮᱜᱮ ᱠᱚ, ᱪᱮᱫ ᱠᱚ ᱟᱹᱜᱩᱭᱮᱫᱟ ᱵᱚᱱ ᱧᱮᱞᱟ᱾ ᱢᱟ ᱛᱟᱦᱚᱞᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱹᱜᱩ ᱠᱟᱜ ᱞᱮᱜᱮ᱾ ᱰᱟᱝᱨᱟ ᱥᱤᱠᱲᱤᱡ ᱠᱚ ᱜᱮᱨᱮᱫ ᱠᱚᱣᱟ᱾ ᱱᱚᱜᱼᱚᱭ ᱵᱟᱹᱴᱤ, ᱱᱚᱜᱼᱚᱭ ᱡᱮᱨᱮᱫ ᱠᱚ ᱞᱟᱹᱜᱤᱫ᱾ ᱡᱮᱨᱮᱫ ᱠᱚ ᱞᱟᱹᱜᱤᱫ᱾ ᱪᱮᱫ ᱪᱮ ᱪᱤᱠᱟᱹᱭᱮᱫᱟᱭ? ᱚᱱᱟᱧ ᱡᱩᱞ ᱞᱟᱹᱜᱤᱫ᱾ ᱱᱚᱜᱼᱚᱭ ᱡᱩᱞ ᱞᱟᱹᱜᱤᱫ᱾ ᱦᱮᱸ᱾ ᱫᱷᱩᱯ ᱠᱟᱹᱴᱷᱤᱧ ᱡᱩᱞ ᱞᱟᱹᱜᱤᱫ᱾ ᱩᱱᱤ ᱡᱮᱨᱮᱫ ᱠᱮᱫᱟ᱾ ᱱᱤᱭᱟᱹ ᱦᱚᱸ ᱟᱹᱰᱤ ᱫᱟᱢ᱾ ᱥᱟᱱᱟᱢᱟᱜ ᱜᱮ ᱢᱟᱦᱸᱜᱟ᱾ ᱤᱧ ᱤᱫᱤ ᱦᱚᱴᱚ ᱠᱟᱜ ᱞᱮᱜᱮ᱾ ᱢᱮᱨᱚᱢ ᱪᱮᱛᱟᱱ᱾ ᱚᱱᱛᱮ ᱤᱭᱟᱹ ᱧᱚᱜ ᱠᱟᱛᱮ ᱫᱚᱦᱚ ᱧᱚᱜ ᱠᱟᱜ᱾ ᱥᱤᱧ ᱡᱚᱢ ᱢᱮ, ᱥᱤᱧ ᱡᱚᱢ ᱢᱮ ᱚᱱᱠᱟ᱾ ᱥᱤᱧ ᱡᱚᱢ ᱢᱮ᱾ ᱟᱹᱰᱤ ᱥᱤᱠᱲᱤᱡ ᱠᱚ ᱦᱟᱹᱠᱩ᱾ ᱥᱟᱱᱟᱢᱟᱜ ᱠᱚ ᱫᱟᱹᱲᱟ ᱦᱟᱸᱜ᱾ ᱪᱮᱫ ᱞᱮᱠᱟ ᱥᱤᱠᱲᱤᱡ ᱢᱮᱱᱟᱜ ᱠᱚᱣᱟ, ᱵᱟᱯᱨᱮ᱾ ᱢᱤᱫ ᱠᱟᱡᱟᱠ ᱥᱤᱠᱲᱤᱡ᱾ ᱚᱸᱰᱮ ᱪᱮᱫ ᱮᱢ ᱜᱮᱫ ᱠᱟᱜ ᱢᱮᱭᱟ ᱚᱱᱟ ᱫᱚ? ᱟᱹᱞᱩ? ᱟᱹᱞᱩ ᱜᱮᱫ ᱠᱟᱜ, ᱟᱹᱞᱩ᱾ ᱚᱸᱰᱮ ᱱᱚᱜᱼᱚᱭ᱾ ᱚᱸᱰᱮ ᱫᱟᱜ ᱨᱮ ᱪᱟᱰᱚ ᱟᱠᱟᱫ᱾ ᱫᱟᱜ ᱨᱮ ᱪᱟᱰᱚ ᱟᱠᱟᱫᱟᱭ᱾ ᱨᱮᱭᱟᱲ ᱜᱮ ᱟᱹᱭᱠᱟᱹᱜ ᱠᱟᱱᱟ᱾ ᱵᱟᱨ ᱯᱮ ᱫᱤᱱ ᱠᱷᱚᱱᱟᱜ ᱫᱟᱜ ᱫᱟᱭ ᱥᱮ, ᱚᱱᱟᱛᱮ ᱨᱮᱭᱟᱲ ᱟᱹᱭᱠᱟᱹᱜ ᱠᱟᱱᱟ ᱟᱹᱰᱤ ᱜᱟᱱ᱾ ᱱᱚᱛᱮ ᱫᱚ ᱵᱟᱭ ᱦᱚᱭ ᱠᱟᱫᱟ ᱟᱹᱰᱤ ᱠᱟᱡᱟᱠ ᱫᱚ᱾ ᱟᱯᱮ ᱥᱮᱫ ᱦᱚᱭ ᱠᱟᱜ ᱠᱷᱟᱡ ᱞᱟᱛᱟᱨ ᱨᱮ ᱤᱭᱟᱹᱭ ᱛᱟᱵᱚᱱ ᱯᱮ, ᱵᱟᱲᱟᱭ ᱦᱚᱪᱚᱧ ᱯᱮ᱾ ᱚᱸᱰᱮᱧ ᱡᱩᱨᱩᱜ ᱠᱟᱱᱟ, ᱱᱚᱜᱼᱚᱭ ᱚᱸᱰᱮᱧ ᱫᱩᱲᱩᱵ ᱠᱟᱱᱟ᱾ ᱱᱤᱛᱚᱜ ᱜᱮ ᱠᱟᱹᱢᱤ ᱠᱷᱚᱱᱟᱜ ᱦᱮᱡ ᱮᱱᱟᱹᱧ, ᱰᱟᱹᱵᱽᱨᱟᱹᱭᱮᱱᱟᱹᱧ, ᱚᱱᱟᱛᱮ ᱨᱮᱭᱟᱲ ᱫᱤᱧ ᱠᱟᱱᱟ ᱟᱨᱦᱚᱸ᱾ ᱚᱱᱟᱛᱮ ᱡᱩᱨᱩᱜ ᱧᱚᱜᱚᱜ ᱠᱟᱹᱱᱟᱹᱧ ᱛᱷᱚᱲᱟ᱾ ᱱᱚᱜᱼᱚ ᱱᱚᱝᱠᱟ ᱛᱮ ᱪᱟᱞᱟᱣ ᱠᱟᱱᱟ ᱫᱟᱜ ᱟᱹᱜᱩ᱾ ᱫᱟᱜ ᱮ ᱟᱹᱜᱩ ᱠᱟᱜ ᱞᱮᱜᱮ᱾ ᱩᱱᱤ ᱫᱟᱜ ᱮ ᱟᱹᱜᱩ ᱠᱮᱫᱟᱭ ᱥᱮ ᱪᱮᱫ ᱮ ᱟᱹᱜᱩ ᱠᱮᱫᱟᱭ? ᱪᱮᱫ ᱦᱚᱸ ᱵᱟᱭ ᱟᱹᱜᱩ᱾ ᱪᱮᱫ ᱠᱟᱱᱟ? ᱵᱟᱹᱵᱩᱣᱟᱜ ᱢᱤᱫᱴᱮᱱ ᱟᱹᱞᱩ᱾ ᱵᱟᱹᱵᱩᱣᱟᱜ ᱟᱹᱞᱩ᱾ ᱪᱮᱫ ᱞᱮᱠᱟ ᱡᱚᱢ ᱡᱚᱢ ᱠᱟᱛᱮ ᱢᱤᱫᱴᱮᱱ ᱟᱹᱞᱩᱭ ᱵᱟᱹᱜᱤ ᱦᱚᱴᱚ ᱠᱟᱣᱫᱟ᱾ ᱡᱚᱢ ᱡᱚᱢ ᱠᱟᱛᱮ ᱵᱟᱝ ᱛᱟᱦᱮᱸ ᱠᱟᱱᱟ᱾ ᱪᱮᱫ ᱞᱮᱠᱟ ᱨᱚᱲ ᱫᱟᱭ? ᱧᱮᱞ ᱫᱟᱲᱮᱭᱟᱜ ᱠᱟᱱᱟ᱾ ᱢᱤᱫᱴᱮᱱ ᱟᱹᱞᱩ ᱥᱟᱨᱮᱡ ᱠᱟᱱᱟ᱾ ᱪᱮᱫ ᱞᱮᱠᱟ ᱨᱚᱲ ᱠᱟᱱᱟᱭ? ᱵᱟᱹᱵᱩᱣᱟᱜ ᱢᱤᱫᱴᱮᱱ ᱟᱹᱞᱩ᱾ ᱪᱮᱫ ᱞᱮᱠᱟ ᱵᱟᱹᱵᱩᱣᱟᱜ ᱢᱤᱫᱴᱮᱱ ᱟᱹᱞᱩ ᱵᱟᱝ ᱠᱟᱱᱟ? ᱩᱛᱩ ᱡᱚᱢ ᱡᱚᱢ ᱠᱟᱛᱮ ᱵᱟᱹᱜᱤ ᱠᱟᱫᱟ᱾ ᱩᱛᱩ ᱴᱷᱤᱠ ᱟᱹᱞᱩ᱾ ᱚᱸᱰᱮ ᱡᱚᱢ ᱠᱟᱛᱮ ᱥᱟᱨᱮᱡ ᱠᱟᱫᱟ᱾ ᱵᱟᱭ ᱡᱚᱢ ᱠᱟᱫᱟ᱾ ᱡᱚᱢ ᱠᱮᱫᱟᱭ, ᱠᱤᱪᱷᱩᱭ ᱡᱚᱢ ᱠᱮᱫᱟ, ᱠᱤᱪᱷᱩ ᱢᱤᱫᱴᱮᱱ ᱟᱹᱞᱩ ᱥᱟᱨᱮᱡ ᱠᱟᱫᱟ᱾ ᱢᱤᱫᱴᱮᱱ ᱟᱹᱞᱩ ᱡᱚᱢ ᱠᱟᱛᱮ ᱥᱟᱨᱮᱡ ᱠᱟᱫᱟ᱾ ᱦᱮᱸ, ᱵᱟᱭ ᱡᱚᱢ ᱪᱟᱵᱟ ᱞᱮᱫᱟ, ᱵᱤᱱ ᱵᱟᱹᱜᱤ ᱠᱟᱫᱟ, ᱢᱚᱠᱚᱧ ᱱᱟᱭ᱾ ᱡᱤᱨᱟᱹᱜ ᱦᱟᱛᱟᱲ ᱞᱮᱱ ᱜᱤᱧ, ᱵᱟᱠᱚ ᱟᱹᱜᱩ ᱠᱟᱫᱟ ᱱᱤᱛ ᱦᱚᱸ᱾ ᱱᱤᱛ ᱦᱚᱸ ᱟᱹᱣᱨᱤ ᱠᱚ ᱟᱹᱜᱩᱭᱟ᱾ ᱱᱤᱛ ᱦᱚᱸ ᱟᱹᱣᱨᱤ ᱠᱚ ᱟᱹᱜᱩᱭᱟ᱾ ᱤᱧ ᱦᱚᱸᱧ ᱠᱚᱭᱚᱜ ᱛᱟᱠᱟᱣ ᱠᱟᱱᱟ᱾ ᱱᱤᱭᱟᱹ ᱱᱚᱜᱼᱚᱭ᱾ ᱪᱮᱫ ᱠᱚ ᱟᱹᱜᱩ ᱠᱮᱫᱟ? ᱪᱤᱠᱮᱱ ᱡᱤᱞ, ᱯᱟᱞᱴᱤ ᱡᱤᱞ᱾ ᱚᱠᱟ ᱨᱮ? ᱳᱭ᱾ ᱤᱨᱮ ᱵᱟᱯᱨᱮ, ᱪᱮᱫ ᱠᱚ ᱟᱹᱜᱩ ᱠᱮᱫᱟ? ᱢᱤᱫ ᱯᱳᱣᱟ᱾ ᱢᱤᱫ ᱯᱳᱣᱟ᱾ 50 ᱴᱟᱠᱟ ᱨᱮᱱᱟᱜ᱾ 50 ᱴᱟᱠᱟ ᱨᱮᱱᱟᱜ᱾ 50 ᱴᱟᱠᱟ ᱨᱮᱱᱟᱜ ᱞᱮ ᱟᱹᱜᱩ ᱦᱚᱪᱚ ᱠᱟᱫᱮᱭᱟ᱾ ᱧᱮᱞ ᱠᱮᱫᱟ ᱯᱮ? ᱟᱨᱦᱚᱸ ᱱᱚᱣᱟᱭ ᱵᱮᱱᱟᱣᱟ ᱱᱚᱜᱼᱚᱭ᱾ ᱢᱤᱫᱴᱷᱮᱡ᱾ ᱢᱤᱫᱴᱷᱮᱡ ᱵᱮᱱᱟᱣᱟ᱾ ᱱᱚᱣᱟ ᱪᱮᱫ ᱞᱮᱠᱟᱭ ᱜᱮᱫ ᱫᱟᱭ? ᱡᱩᱫᱤ ᱟᱢ ᱨᱤᱫ ᱠᱮᱫᱟ ᱵᱚᱞᱮ, ᱤᱧ ᱫᱚ ᱦᱚᱸᱜᱼᱚᱭ ᱛᱤᱧ ᱡᱚᱢ ᱠᱟᱱᱟ᱾ ᱚᱸᱰᱮ ᱫᱚᱢ ᱪᱤᱠᱟᱹᱜ ᱟᱢ? ᱚᱸᱰᱮ ᱫᱚᱢ ᱪᱤᱠᱟᱹᱜᱼᱟ? ᱚᱸᱰᱮ ᱫᱚ ᱛᱷᱚᱲᱤᱢ ᱤᱭᱟᱹᱜᱼᱟ᱾ ᱱᱚᱝᱠᱟᱭᱟᱢ ᱫᱚ ᱵᱟᱢ ᱤᱭᱟᱹᱜᱼᱟ᱾ ᱚᱸᱰᱮ ᱫᱚ ᱢᱟ, ᱚᱸᱰᱮ ᱫᱚ ᱪᱤᱠᱟᱹᱜ ᱠᱟᱱ ᱵᱟᱝ ᱚᱸᱰᱮ? ᱵᱩᱜᱤ ᱵᱟᱝ᱾ ᱦᱮᱸ, ᱚᱸᱰᱮ ᱪᱤᱠᱟᱹᱜ ᱠᱟᱱᱟ ᱚᱸᱰᱮ ᱫᱚ, ᱚᱸᱰᱮ ᱫᱚ? ᱵᱟᱝ ᱪᱚᱝ, ᱤᱭᱟᱹ ᱟᱠᱟᱱ ᱛᱤᱧᱟᱹ ᱩᱱᱟᱹᱜ᱾ ᱟᱫᱚ ᱚᱸᱰᱮ ᱤᱭᱟᱹ ᱟᱠᱟᱱ ᱛᱟᱢᱟ, ᱚᱸᱰᱮ ᱫᱚ ᱫᱷᱤᱨᱤ ᱜᱮᱢ ᱥᱟᱵ ᱠᱟᱜ᱾ ᱦᱮᱸ, ᱫᱷᱤᱨᱤ ᱜᱮᱢ ᱥᱟᱵ ᱠᱟᱜ᱾ ᱢᱟᱹᱨᱤᱪ ᱫᱚ ᱵᱟᱝ ᱯᱟᱹᱥᱤᱨᱚᱜ ᱠᱟᱱᱟ᱾ ᱤᱥ, ᱦᱟᱭ ᱨᱮ ᱢᱟᱹᱨᱤᱪ ᱯᱟᱹᱥᱤᱨᱚᱜ ᱠᱟᱱᱟ᱾ ᱫᱩᱱᱤᱭᱟᱹ ᱜᱳᱞ ᱠᱟᱜ ᱠᱷᱟᱡ ᱪᱤᱠᱟᱹ ᱮᱱᱟ? ᱤᱱᱠᱟ ᱫᱚ ᱵᱟᱹᱧ ᱨᱤᱫ ᱠᱷᱟᱡ ᱨᱤᱫ ᱢᱮ, ᱟᱨ ᱵᱟᱢ ᱨᱤᱫ ᱠᱷᱟᱡ ᱫᱚ ᱤᱱᱠᱟ ᱛᱮᱜᱮ ᱵᱮᱱᱟᱣ ᱢᱮ᱾ ᱟᱨ ᱞᱟᱭᱤᱠ ᱛᱟᱵᱚᱱ ᱯᱮ᱾ ᱤᱱᱠᱟ ᱛᱮᱜᱮᱧ ᱤᱭᱟᱹᱭᱟ, ᱤᱱᱟᱹᱜ ᱞᱟᱹᱴᱩᱧ ᱤᱭᱟᱹ ᱠᱟᱱᱟ, ᱦᱟᱹᱥᱩᱭᱤᱫᱤᱧᱟ ᱟᱨ ᱢᱟᱱᱮ᱾ ᱚᱸᱰᱮ ᱵᱟᱝ ᱪᱤᱠᱟᱹᱜᱼᱟ, ᱱᱚᱝᱠᱟ ᱦᱤᱥᱟᱹᱵᱟ, ᱱᱚᱝᱠᱟ, ᱱᱚᱣᱟ ᱠᱟᱹᱴᱤᱡ ᱱᱚᱝᱠᱟ ᱪᱮᱛᱟᱱ ᱧᱚᱜ ᱜᱮ ᱫᱚᱦᱚ ᱠᱟᱜᱼᱟ᱾ ᱪᱮᱛᱟᱱ ᱧᱚᱜ ᱤᱧ ᱫᱚᱦᱚ ᱠᱟᱜᱼᱟ, ᱵᱟᱝ ᱯᱟᱹᱥᱤᱨᱚᱜ᱾ ᱯᱟᱹᱥᱤᱨᱚᱜ᱾ ᱡᱩᱞ ᱢᱮ ᱚᱸᱰᱮ᱾ ᱢᱟᱹᱨᱤᱪ ᱨᱤᱫ ᱪᱟᱞᱟᱣ ᱮᱱᱟ᱾ ᱡᱤᱞ ᱟᱹᱨᱩᱵᱚᱜ ᱪᱟᱞᱟᱣ ᱮᱱᱟ᱾ ᱡᱤᱞ ᱟᱹᱨᱩᱵ᱾ ᱚᱸᱰᱮ ᱫᱟᱜ ᱮ ᱪᱚᱸᱫᱟ ᱠᱟᱫᱟᱭ᱾ ᱚᱸᱰᱮ ᱟᱹᱞᱩ ᱟᱹᱨᱩᱵ ᱟᱹᱜᱩ ᱠᱟᱜ ᱞᱮᱜᱮ᱾ ᱢᱮᱛᱟᱭ ᱠᱟᱱᱟ, "ᱵᱟᱢ ᱠᱩᱞᱟᱹᱣ ᱫᱟᱲᱮᱭᱟᱹᱧ ᱠᱟᱱᱟ, ᱤᱫᱤ ᱦᱚᱴᱚ ᱠᱟᱜ ᱢᱮ᱾" ᱠᱤᱪᱨᱤᱡ ᱠᱚ ᱵᱟᱭ ᱠᱤᱨᱤᱧᱟᱹᱧ ᱠᱟᱱᱟ, ᱚᱲᱮᱡ ᱚᱲᱮᱡ ᱠᱤᱪᱨᱤᱡ ᱦᱚᱨᱚᱜ ᱡᱟᱠᱟ ᱯᱮᱨᱮᱡ ᱟᱠᱟᱫᱟᱭ᱾ ᱱᱚᱜᱼᱚᱭ ᱟᱹᱨᱩᱵ ᱟᱹᱜᱩ ᱠᱮᱫᱟᱭ᱾ ᱚᱲᱮᱡ ᱪᱟᱵᱟ ᱟᱠᱟᱱ ᱛᱤᱧᱟᱹ ᱱᱤᱛᱚᱜ ᱠᱤᱪᱨᱤᱡ᱾ ᱚᱲᱮᱡ ᱠᱮᱫ ᱠᱚ ᱥᱤᱞᱟᱹᱭ ᱛᱮ᱾ ᱦᱮᱸ, ᱢᱚᱴᱟ ᱵᱮᱱᱟᱣ ᱠᱟᱫᱟ ᱥᱟᱦᱟᱱ ᱛᱟᱦᱮᱱ ᱛᱩᱞᱩᱡ᱾ ᱛᱩᱛᱟᱢ ᱱᱟ? ᱚᱱᱟ ᱠᱟᱛᱷᱟ ᱢᱚᱴᱟ ᱜᱮ᱾ ᱛᱩᱫ ᱠᱮᱫᱟᱹᱧ᱾ ᱵᱟᱭ ᱫᱚᱦᱚᱭᱤᱧᱟ ᱠᱟᱛᱷᱟ᱾ ᱚᱱᱟᱛᱮ ᱟᱨᱚ ᱡᱷᱟᱜᱽᱲᱟᱭᱤᱧᱟ᱾ ᱵᱟᱭ ᱠᱩᱞ ᱠᱟᱹᱫᱤᱧᱟ, ᱵᱟᱭ ᱫᱚᱦᱚᱭᱤᱧᱟ᱾ ᱚᱸᱰᱮ ᱟᱹᱜᱩᱭ ᱢᱮ᱾ ᱚᱸᱰᱮ ᱟᱹᱜᱩᱭ ᱢᱮ, ᱟᱹᱰᱤ ᱟᱨᱟᱢ᱾ ᱪᱮᱫ? ᱵᱟᱭ ᱫᱚᱦᱚᱭᱤᱧᱟ᱾ ᱞᱟᱹᱭ ᱠᱚᱢ ᱩᱱᱠᱩ ᱦᱚᱸ᱾ ᱤᱫᱤ ᱦᱚᱴᱚ ᱠᱟᱹᱧ ᱢᱮ᱾ ᱮᱴᱟᱜ ᱠᱚ ᱠᱟᱛᱷᱟ ᱵᱟᱝ ᱟᱸᱡᱚᱢᱚᱜ ᱠᱟᱱᱟ᱾ ᱵᱩᱞᱟᱹᱣ ᱠᱟᱫᱮᱭᱟᱭ ᱠᱟᱛᱷᱟ᱾ ᱮᱴᱟᱜ ᱠᱩᱲᱤ᱾ ᱵᱩᱞᱟᱹᱣ ᱠᱟᱫᱮᱭᱟᱭ ᱠᱟᱛᱷᱟ᱾ ᱵᱟᱭ ᱫᱚᱦᱚᱧᱟ᱾ ᱦᱮᱸ, ᱢᱮᱛᱟᱭ ᱠᱟᱱᱟ, ᱵᱟᱢ ᱫᱚᱦᱚᱧᱟ, ᱛᱟᱦᱞᱮ᱾ ᱤᱧ ᱫᱚ ᱤᱧ ᱟᱹᱥᱩᱞᱚᱜᱼᱟ᱾ ᱪᱚᱴ ᱛᱮ ᱜᱟᱹᱰᱤ ᱪᱟᱞᱟᱜ ᱠᱟᱱᱟ, ᱭᱟ, ᱪᱚᱴ ᱛᱮ, ᱪᱚᱴ ᱛᱮ ᱪᱟᱞᱟᱜ ᱠᱟᱱᱟ᱾ ᱯᱮᱲᱟ ᱠᱩᱥᱤ ᱞᱮᱱᱟ ᱵᱚᱞᱮ ᱵᱩᱞᱟᱹᱣ ᱠᱟᱜ ᱵᱚᱱᱟ᱾ ᱵᱟᱹᱧ ᱟᱹᱭᱠᱟᱹᱣ ᱫᱟ ᱛᱚᱠᱷᱚᱱ᱾ ᱱᱚᱜᱼᱚ ᱱᱚᱝᱠᱟᱱᱟᱜ ᱟᱹᱠᱷᱨᱤᱧ ᱠᱟᱱ ᱥᱮᱭᱟ ᱥᱮᱭᱟ ᱟᱹᱞᱩ᱾ ᱟᱹᱜᱩ ᱟᱫᱚ ᱪᱮᱫ ᱞᱮᱠᱟ? ᱚᱱᱟ ᱠᱚ ᱛᱟᱹᱯᱩᱜᱼᱟ ᱩᱱᱠᱩ᱾ ᱱᱩᱭ ᱦᱤᱨᱟᱹ ᱴᱷᱮᱱ ᱫᱚ ᱪᱷᱟᱴᱟ ᱢᱟᱞ ᱠᱟᱱ ᱜᱮᱭᱟ ᱥᱮ? ᱟᱢ ᱫᱚ ᱵᱟᱠᱷᱟᱡ ᱵᱟᱹᱧ ᱢᱮᱛᱟᱢᱟ, ᱥᱚᱫᱚᱱ ᱪᱟᱞᱟᱣ ᱠᱟᱱᱟ, ᱱᱚᱰᱮ ᱫᱚᱠᱟᱱ ᱢᱮᱱᱟᱜᱼᱟ᱾ ᱟᱢ ᱫᱚ ᱱᱚᱰᱮ ᱫᱚ ᱵᱟᱢ ᱵᱟᱪᱷᱟᱣ ᱫᱟᱲᱮᱭᱟᱜᱼᱟ᱾ ᱤᱱᱟᱹ ᱵᱷᱩᱞ ᱪᱩᱠ ᱛᱮ ᱵᱷᱚᱨᱟᱣ ᱧᱟᱢ ᱛᱮ᱾ ᱚᱸᱰᱮ ᱠᱷᱟᱱ ᱞᱟᱹᱴᱩ ᱞᱟᱹᱴᱩᱣᱟᱜ ᱫᱚ ᱵᱟᱹᱧ ᱟᱹᱜᱩᱭᱮᱫᱟ᱾ ᱤᱱᱟᱹ ᱞᱟᱹᱴᱩ ᱞᱟᱹᱴᱩ ᱞᱮ ᱟᱹᱜᱩᱭᱮᱫᱟ᱾ ᱦᱮᱸ, ᱛᱷᱚᱲᱮ ᱥᱮᱭᱟᱣᱟ, ᱥᱮᱭᱟᱣᱟᱜ ᱫᱚ ᱪᱮᱫ ᱞᱮᱠᱟ? ᱵᱟᱝ ᱤᱥᱤᱱᱚᱜ ᱠᱟᱱ ᱛᱟᱞᱟᱝ᱾ ᱵᱟᱝ᱾ ᱩᱱᱟᱹᱜ ᱢᱚᱴᱟ ᱮᱢ ᱜᱮᱫ ᱠᱷᱟᱡ ᱫᱚ ᱚᱠᱟ ᱨᱟᱹᱯᱩᱫ? ᱩᱱᱟᱹᱜ ᱚᱱᱟ ᱵᱟᱹᱧ ᱤᱭᱟᱹᱭᱟ, ᱧᱮᱞ ᱛᱤᱧ ᱢᱮ ᱛᱤᱥ ᱪᱮᱫ ᱞᱮᱠᱟ ᱠᱟᱱ ᱜᱮᱭᱟ᱾ ᱵᱟᱢ ᱟᱸᱡᱚᱢᱟ, ᱤᱱᱠᱟ ᱛᱮᱜᱮᱧ ᱟᱸᱡᱚᱢᱟ᱾ ᱤᱱᱠᱟ ᱛᱮᱜᱮ ᱢᱮᱛᱟᱢ ᱠᱟᱱᱟ ᱥᱮ᱾ ᱪᱤᱠᱟᱹᱭᱮᱱᱟ? ᱥᱤᱵᱤᱞ ᱟᱹᱭᱠᱟᱹᱜ ᱜᱮᱭᱟ? ᱜᱮᱫ᱾ ᱵᱩᱞᱩᱝ ᱤᱭᱟᱹ ᱥᱟᱥᱟᱝ ᱠᱟᱛᱮ᱾ ᱨᱚᱲ ᱵᱟᱹᱱᱩᱜᱼᱟ᱾ ᱱᱚᱜᱼᱚᱭ ᱪᱚᱸᱫᱟ ᱟᱠᱟᱫᱟᱭ᱾ ᱱᱚᱜᱼᱚᱭ ᱜᱮᱫ ᱫᱟ ᱯᱮᱸᱭᱟᱡᱽ, ᱜᱮᱫ ᱫᱟ᱾ ᱤᱭᱟᱹ ᱢᱟᱹᱨᱤᱪ ᱦᱚᱸ ᱟᱹᱰᱤ ᱤᱭᱟᱹ ᱠᱟᱱ ᱛᱤᱧᱟᱹ, ᱯᱮᱸᱭᱟᱡᱽ ᱜᱮᱫ ᱛᱮ ᱞᱚᱞᱚ ᱜᱤᱧ ᱟᱹᱭᱠᱟᱹᱣ᱾ ᱱᱟᱣᱟ ᱱᱟᱣᱟ ᱫᱚ ᱫᱩᱞᱟᱹᱲ ᱫᱤᱧ ᱛᱟᱦᱮᱱᱟ, ᱱᱮᱛᱟᱨ ᱫᱚ ᱵᱟᱭ ᱫᱩᱞᱟᱹᱲ ᱫᱤᱧᱟ, ᱵᱟᱭ ᱜᱚᱲᱚ ᱟᱹᱧᱟ ᱚᱱᱟᱛᱮ᱾ ᱟᱹᱞᱩ᱾ ᱡᱷᱚᱨᱱᱟ ᱵᱟᱝ ᱚᱠᱟᱨᱤᱧ ᱫᱚᱦᱚ ᱠᱮᱫ? ᱵᱟᱢ ᱧᱮᱞ ᱠᱟᱫᱮᱭᱟ? ᱛᱮᱱᱛᱮ᱾ ᱛᱮᱱᱛᱮ᱾ ᱩᱭ, ᱦᱟᱹᱱᱤ ᱛᱮᱱᱛᱮ᱾ ᱦᱟᱹᱱᱤ᱾ ᱛᱮᱱᱛᱮ᱾ ᱦᱟᱱᱮ, ᱦᱟᱱᱮ, ᱦᱟᱱᱮ᱾ ᱦᱟᱱᱮ᱾ ᱱᱮ, ᱱᱮ᱾ ᱦᱟᱹᱱᱤ ᱧᱮᱞ ᱦᱟᱹᱱᱤ᱾ ᱱᱮᱭᱟ᱾ ᱦᱟᱹᱱᱤᱢ ᱧᱮᱞ ᱠᱷᱟᱱ, ᱱᱮ, ᱱᱮ, ᱱᱮ᱾ ᱱᱮ ᱧᱮᱞ ᱠᱷᱟᱱ᱾ ᱦᱟᱹᱱᱤ ᱧᱮᱞᱮ ᱢᱮ, ᱦᱟᱹᱱᱤ᱾ ᱦᱟᱹᱱᱤᱢ ᱧᱮᱞᱮ ᱠᱷᱟᱡ᱾ ᱵᱳᱨᱰ ᱢᱮ ᱮᱱᱛᱮᱫ᱾ ᱳᱭ᱾ ᱦᱟᱹᱱᱤ, ᱦᱟᱹᱱᱤ ᱧᱮᱞᱮ ᱢᱮ, ᱦᱟᱹᱱᱤ᱾ ᱦᱟᱹᱱᱤ᱾ ᱛᱮᱸᱜᱮ ᱛᱮᱸᱜᱮ ᱧᱮᱞ ᱠᱮᱫᱮᱭᱟᱢ? ᱛᱮᱸᱜᱮ ᱛᱮᱸᱜᱮ᱾ ᱩᱨᱮ ᱵᱟᱯᱨᱮ᱾ ᱚᱱᱮ ᱚᱱᱠᱟ ᱚᱱᱛᱮ᱾ ᱦᱟᱹᱱᱤ ᱧᱮᱞᱮ ᱠᱷᱟᱡ᱾ ᱚ᱾ ᱦᱟᱹᱱᱤᱢ ᱧᱮᱞᱮ ᱠᱷᱟᱡ ᱭᱟ, ᱦᱟᱹᱱᱤ, ᱦᱟᱹᱱᱤ, ᱦᱟᱹᱱᱤ᱾ ᱦᱟᱱᱮ, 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 ᱪᱮᱫ ᱞᱮᱠᱟ? ᱦᱟᱱᱮ, ᱦᱟᱱᱮ, ᱦᱟᱱᱮ ᱧᱮᱞ ᱢᱮ, ᱦᱟᱱᱮ, ᱦᱟᱱᱮ᱾ ᱱᱤᱭᱟᱹ᱾ ᱵᱟᱵᱟᱭ ᱧᱩᱢ ᱞᱮᱫᱟ, ᱟᱫᱚ ᱪᱮᱫ ᱞᱮᱠᱟ ᱧᱩᱢ ᱞᱮᱫᱟ?